ᱥᱟᱱᱟᱢ ᱠᱚ ᱡᱚᱦᱟᱨ᱾ ᱟᱫᱚ ᱯᱷᱮᱵᱽᱨᱩᱣᱟᱨᱤ 2025, ᱱᱚᱣᱟ ᱨᱮᱱᱟᱜ ᱡᱟᱦᱟᱸ ᱫᱤᱥᱚᱢ ᱥᱟᱸᱜᱷᱟᱨ ᱨᱮᱱᱟᱜ ᱠᱷᱚᱵᱚᱨ ᱵᱟᱰᱟᱭ ᱥᱟᱱᱟᱭᱮᱫ ᱯᱮ ᱫᱤᱥᱚᱢ ᱦᱚᱲ ᱠᱚ, ᱚᱱᱟᱜᱮ ᱤᱧ ᱞᱟᱹᱭ ᱟᱯᱮ ᱠᱟᱱ ᱛᱟᱵᱚᱱᱟ᱾ ᱪᱟᱞᱟᱣᱮᱱ 1 ᱯᱷᱮᱵᱽᱨᱩᱣᱟᱨᱤ ᱵᱚᱞᱚᱨᱟᱢᱯᱩᱨ ᱵᱷᱟᱸᱰᱟᱱ ᱛᱟᱦᱮᱸ ᱠᱟᱱᱟ, ᱚᱱᱟ ᱫᱚ ᱵᱟᱸᱠᱩᱲᱟ ᱡᱮᱞᱟ ᱛᱟᱦᱮᱸ ᱠᱟᱱᱟ, ᱵᱚᱞᱚᱨᱟᱢᱯᱩᱨ, ᱚᱸᱰᱮ ᱵᱷᱟᱸᱰᱟᱱ᱾ 3 ᱛᱟᱹᱨᱤᱠᱷ ᱛᱟᱦᱮᱸ ᱠᱟᱱᱟ ᱥᱟᱵᱲᱟᱯᱤᱱ, ᱚᱱᱟ ᱫᱚ ᱫᱟᱛᱚᱱ ᱮᱞᱟᱠᱟ, ᱚᱸᱰᱮ ᱥᱟᱵᱲᱟᱯᱤᱱ ᱨᱮ ᱵᱷᱟᱸᱰᱟᱱ ᱛᱟᱦᱮᱸ ᱠᱟᱱᱟ᱾ 5 ᱢᱟᱹᱦᱤᱛ ᱯᱷᱮᱵᱽᱨᱩᱣᱟᱨᱤ, 5 ᱯᱷᱮᱵᱽᱨᱩᱣᱟᱨᱤ, ᱡᱷᱤᱴᱤᱭᱟᱹᱲᱟ ᱨᱮ ᱢᱤᱫᱴᱟᱝ ᱵᱚᱸᱜᱟ ᱵᱩᱨᱩ ᱦᱚᱦᱚ ᱨᱮᱱᱟᱜ ᱠᱟᱹᱢᱤ ᱦᱚᱸ ᱛᱟᱦᱮᱸ ᱠᱟᱱᱟ, ᱟᱫᱚ ᱵᱤᱱᱯᱩᱨ ᱥᱩᱨ ᱨᱮᱜᱮ᱾ ᱟᱨ ᱤᱱᱟᱹ ᱦᱤᱞᱳᱜ ᱜᱮ 5 ᱯᱷᱮᱵᱽᱨᱩᱣᱟᱨᱤ ᱟᱹᱭᱩᱵ ᱵᱮᱲᱟ ᱫᱚ ᱠᱷᱚᱲᱚᱜᱽᱯᱩᱨ ᱮᱞᱟᱠᱟ ᱥᱮᱠᱩᱣᱟᱹ ᱨᱮ ᱵᱷᱟᱸᱰᱟᱱ ᱵᱤᱱᱛᱤ ᱛᱟᱦᱮᱸ ᱠᱟᱱᱟ᱾ 7 ᱯᱷᱮᱵᱽᱨᱩᱣᱟᱨᱤ ᱵᱟᱸᱫᱚᱨᱵᱚᱱᱤ ᱞᱟᱞᱜᱚᱲ, ᱱᱚᱣᱟ ᱵᱷᱟᱸᱰᱟᱱ ᱵᱤᱱᱛᱤ ᱛᱟᱦᱮᱸ ᱠᱟᱱᱟ᱾ 8 ᱯᱷᱮᱵᱽᱨᱩᱣᱟᱨᱤ ᱫᱷᱚᱵᱚᱱᱤ, ᱚᱱᱟ ᱦᱚᱸ ᱵᱷᱟᱸᱰᱟᱱ ᱜᱮ ᱛᱟᱦᱮᱸ ᱠᱟᱱᱟ, ᱚᱱᱟ ᱫᱚ ᱟᱢᱲᱟᱥᱩᱸᱰᱤ ᱮᱞᱟᱠᱟ, ᱯᱚᱥᱪᱤᱢ ᱢᱮᱫᱤᱱᱤᱯᱩᱨ᱾ 11 ᱯᱷᱮᱵᱽᱨᱩᱣᱟᱨᱤ ᱜᱳᱯᱟᱞᱯᱩᱨ, ᱵᱟᱸᱠᱩᱲᱟ ᱡᱮᱞᱟ ᱨᱮᱱᱟᱜ ᱡᱷᱟᱹᱴᱤᱯᱟᱦᱟᱲᱤ ᱮᱞᱟᱠᱟ, ᱜᱳᱯᱟᱞᱯᱩᱨ ᱨᱮ ᱠᱟᱨᱟᱢ ᱵᱤᱫ ᱦᱩᱭ ᱞᱮᱱᱟ, ᱠᱟᱨᱟᱢ ᱵᱤᱱᱛᱤ ᱛᱟᱦᱮᱸ ᱠᱟᱱᱟ᱾ 14 ᱯᱷᱮᱵᱽᱨᱩᱣᱟᱨᱤ ᱥᱤᱠᱟᱹᱨᱜᱷᱟᱴᱤ ᱵᱷᱟᱸᱰᱟᱱ᱾ ᱥᱤᱠᱟᱹᱨᱜᱷᱟᱴᱤ ᱫᱚ ᱩᱲᱤᱥᱥᱟ ᱨᱮᱱᱟᱜ ᱢᱚᱭᱩᱨᱵᱷᱚᱸᱡᱽ ᱡᱮᱞᱟ ᱵᱟᱨᱤᱯᱟᱫᱟ ᱥᱩᱨ ᱥᱤᱠᱟᱹᱨᱜᱷᱟᱴᱤ ᱟᱹᱛᱩ ᱨᱮ ᱵᱷᱟᱸᱰᱟᱱ ᱛᱟᱦᱮᱸ ᱠᱟᱱᱟ 14 ᱯᱷᱮᱵᱽᱨᱩᱣᱟᱨᱤ᱾ 16 ᱯᱷᱮᱵᱽᱨᱩᱣᱟᱨᱤ ᱢᱚᱨᱟᱯᱟᱫᱟ, ᱚᱱᱟ ᱫᱚ ᱢᱮᱫᱤᱱᱤᱯᱩᱨ ᱜᱮ ᱯᱟᱲᱟᱜ ᱠᱟᱱᱟ, ᱵᱮᱝᱜᱚᱞ ᱜᱮ, ᱚᱸᱰᱮ ᱵᱷᱟᱸᱰᱟᱱ ᱵᱤᱱᱛᱤ ᱛᱟᱦᱮᱸ ᱠᱟᱱᱟ᱾ 19 ᱯᱷᱮᱵᱽᱨᱩᱣᱟᱨᱤ ᱫᱮᱣᱟᱱ ᱢᱟᱲᱩᱨ, ᱚᱸᱰᱮ ᱫᱚ ᱢᱤᱫᱴᱟᱝ ᱵᱚᱸᱜᱟ ᱵᱩᱨᱩ ᱤᱫᱤ ᱠᱟᱛᱮ ᱜᱟᱯᱟᱞᱢᱟᱨᱟᱣ ᱛᱟᱦᱮᱸ ᱠᱟᱱᱟ᱾ ᱚᱱᱟ ᱠᱷᱚᱲᱚᱜᱽᱯᱩᱨ ᱮᱞᱟᱠᱟ ᱜᱳᱞᱟᱭᱠᱩᱱᱰ ᱥᱩᱨ ᱱᱚᱝᱠᱟᱱᱟᱜ ᱢᱤᱫᱴᱟᱝ ᱮᱴᱠᱮᱴᱚᱬᱮ ᱥᱤᱨᱡᱟᱹᱣ ᱠᱟᱱᱟ, ᱵᱚᱸᱜᱟ ᱵᱩᱨᱩ ᱠᱚ ᱴᱷᱤᱠ ᱴᱷᱤᱠ ᱵᱟᱝ ᱦᱩᱭᱩᱜ ᱠᱟᱱᱟ, ᱟᱹᱛᱩ ᱦᱚᱲᱟᱜ ᱠᱟᱹᱢᱤ ᱦᱚᱨᱟ ᱠᱚ ᱱᱟᱥᱮ ᱮᱴᱠᱮᱴᱚᱬᱮ ᱧᱮᱞᱚᱜ ᱠᱟᱱᱟ, ᱚᱱᱟ ᱤᱫᱤ ᱠᱟᱛᱮ ᱜᱟᱞᱢᱟᱨᱟᱣ ᱛᱟᱦᱮᱸ ᱠᱟᱱᱟ᱾ 20 ᱯᱷᱮᱵᱽᱨᱩᱣᱟᱨᱤ ᱰᱩᱝᱨᱤ ᱜᱷᱩᱴᱩ, ᱚᱸᱰᱮ ᱦᱚᱸ ᱢᱤᱫᱴᱟᱝ ᱵᱚᱸᱜᱟ ᱵᱩᱨᱩ ᱦᱚᱦᱚ ᱦᱩᱭ ᱞᱮᱱᱟ, ᱚᱱᱟ ᱫᱚ ᱵᱤᱱᱯᱩᱨ, ᱚᱱᱟ ᱫᱚ ᱵᱮᱞᱯᱟᱦᱟᱲᱤ ᱛᱷᱟᱱᱟ ᱯᱟᱲᱟᱜᱼᱟ, ᱡᱷᱟᱲᱜᱨᱟᱢ ᱡᱮᱞᱟ ᱜᱮ᱾ ᱤᱱᱟᱹ ᱦᱤᱞᱳᱜ ᱜᱮ ᱟᱵᱟᱨ ᱡᱚᱭᱯᱩᱨ ᱧᱩᱛᱩᱢ ᱢᱤᱫᱴᱟᱝ ᱟᱛᱳ ᱨᱮ, ᱚᱱᱟ ᱦᱚᱸ ᱵᱚᱸᱜᱟ ᱵᱩᱨᱩ ᱤᱫᱤ ᱠᱟᱛᱮ ᱢᱤᱫᱴᱟᱝ ᱨᱚᱯᱚᱲ ᱜᱟᱞᱢᱟᱨᱟᱣ ᱦᱩᱭᱱᱟ᱾ 22 ᱯᱷᱮᱵᱽᱨᱩᱣᱟᱨᱤ ᱠᱩᱞᱤᱯᱩᱠᱩᱨ, ᱚᱱᱟ ᱫᱚ ᱯᱟᱹᱱᱰᱩᱣᱟᱹ ᱦᱩᱜᱽᱞᱤ, ᱚᱸᱰᱮ ᱵᱷᱟᱸᱰᱟᱱ ᱵᱤᱱᱛᱤ ᱛᱟᱦᱮᱸ ᱠᱟᱱᱟ᱾ 23 ᱯᱷᱮᱵᱽᱨᱩᱣᱟᱨᱤ ᱪᱤᱝᱲᱟᱹ, ᱚᱱᱟ ᱥᱟᱨᱮᱝᱜᱟ ᱮᱞᱟᱠᱟ, ᱥᱟᱨᱮᱝᱜᱟ ᱮᱞᱟᱠᱟ ᱨᱮ ᱵᱷᱟᱸᱰᱟᱱ ᱛᱟᱦᱮᱸ ᱠᱟᱱᱟ᱾ ᱟᱨ 27ᱥᱮ ᱯᱷᱮᱵᱽᱨᱩᱣᱟᱨᱤ, ᱚᱱᱟ ᱫᱚ ᱞᱟᱞᱜᱚᱲ ᱮᱞᱟᱠᱟ ᱨᱮ ᱢᱚᱝᱞᱟᱯᱩᱨ, ᱚᱸᱰᱮ ᱵᱷᱟᱸᱰᱟᱱ ᱵᱤᱱᱛᱤ᱾ ᱱᱤᱭᱟᱹ ᱜᱮ ᱛᱟᱦᱮᱸ ᱠᱟᱱᱟ ᱯᱷᱮᱵᱽᱨᱩᱣᱟᱨᱤ ᱪᱟᱸᱫᱳ ᱨᱮᱱᱟᱜ ᱵᱤᱱᱛᱤ ᱨᱮᱱᱟᱜ ᱠᱟᱹᱢᱤ ᱦᱚᱨᱟ᱾ ᱢᱟ ᱮᱱᱠᱷᱟᱱ ᱥᱟᱱᱟᱢ ᱠᱚ ᱡᱚᱦᱟᱨ᱾